ᱨᱟᱝᱠᱤᱱᱤ ᱦᱟᱸᱥᱫᱟ ᱤᱭᱩᱴᱤᱭᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱱᱚᱣᱟ ᱫᱚ ᱦᱩᱭᱩᱜ ᱠᱟᱱᱟ ᱠᱩᱸᱭᱰᱤ, ᱡᱟᱦᱟᱸ ᱫᱚ ᱫᱟᱨᱮ ᱨᱮ ᱛᱟᱦᱮᱱᱟ, ᱚᱱᱟᱜᱮ, ᱚᱱᱟ ᱫᱚ ᱡᱚ ᱨᱮ ᱡᱚᱠᱷᱚᱱ ᱛᱟᱦᱮᱱᱟ, ᱚᱱᱟᱜᱮ ᱠᱩᱸᱭᱰᱤ ᱠᱚ ᱢᱮᱛᱟᱜ ᱠᱟᱱᱟ, ᱟᱨ ᱛᱤᱭᱳᱜ ᱞᱮᱠᱷᱟᱱ ᱚᱱᱟ ᱫᱚ ᱵᱟᱠᱲᱮ ᱵᱚᱱ ᱢᱮᱛᱟᱜᱼᱟ᱾ ᱟᱫᱚ ᱱᱚᱣᱟ ᱵᱟᱠᱲᱮ ᱠᱚᱫᱚ ᱡᱚᱛᱚ ᱚᱱᱟ ᱪᱷᱤᱛᱩᱠ ᱛᱮ ᱦᱚᱭᱚᱭ ᱦᱩᱭᱩᱜᱼᱟ᱾ ᱱᱚᱣᱟ ᱫᱚ ᱜᱟᱰᱟ ᱨᱮ ᱵᱟᱝᱠᱷᱟᱱ ᱢᱟᱨᱟᱝ ᱵᱟᱸᱫᱷ ᱠᱚᱨᱮ ᱪᱷᱤᱛᱩᱠ ᱠᱚ ᱧᱟᱢᱚᱜᱼᱟ᱾ ᱪᱷᱤᱛᱩᱠ ᱥᱮ ᱡᱟᱦᱟᱸ ᱡᱷᱤᱱᱩᱠ ᱠᱚ ᱢᱮᱛᱟᱜ ᱠᱟᱱᱟ᱾ ᱱᱚᱣᱟ ᱪᱷᱤᱛᱩᱠ ᱫᱚ ᱯᱳᱭᱞᱳ ᱨᱮᱫᱚ ᱜᱟᱥᱟᱣ ᱠᱟᱛᱮ ᱵᱷᱩᱜᱟᱹᱜ ᱞᱟᱜᱟᱜᱼᱟ᱾ ᱟᱨ ᱱᱚᱣᱟ ᱵᱷᱩᱜᱟᱹᱜ ᱠᱟᱛᱮ ᱱᱚᱣᱟ ᱛᱮᱜᱮ ᱦᱚᱭᱚᱭ ᱦᱩᱭᱩᱜᱼᱟ᱾ ᱚᱱᱟ ᱪᱷᱤᱛᱩᱠ ᱛᱮᱜᱮ ᱠᱩᱸᱭᱰᱤ ᱫᱚ ᱦᱚᱭᱚᱭ ᱦᱩᱭᱩᱜᱼᱟ᱾ ᱚᱱᱠᱟ ᱠᱟᱛᱮ ᱠᱩᱸᱭᱰᱤ ᱦᱚᱭᱚᱭ ᱦᱩᱭᱩᱜᱼᱟ᱾ ᱟᱨ ᱮᱴᱟᱜᱟᱜ ᱡᱟᱦᱟᱱᱟᱜ ᱪᱷᱩᱞᱟᱹᱜ ᱛᱮᱫᱚ ᱚᱱᱠᱟ ᱦᱚᱭᱚ ᱫᱚ ᱵᱟᱝ ᱜᱟᱱᱚᱜᱼᱟ, ᱦᱩᱰᱤᱧ ᱦᱩᱰᱤᱧ ᱜᱮ, ᱛᱚ ᱟᱫᱚ ᱪᱷᱤᱛᱩᱠ ᱛᱮᱜᱮ ᱵᱷᱟᱜᱮ ᱜᱟᱱᱚᱜᱼᱟ᱾ ᱚᱱᱟᱛᱮ ᱪᱷᱤᱛᱩᱠ ᱨᱮᱱᱟᱜ ᱜᱮ ᱦᱚᱭᱚᱣᱟᱜ ᱠᱚ ᱵᱮᱱᱟᱣᱟ, ᱱᱚᱣᱟ ᱛᱮᱠᱚ ᱦᱚᱭᱚᱭᱟᱠᱚ᱾ ᱱᱚᱣᱟ ᱠᱩᱸᱭᱰᱤ ᱫᱚ ᱫᱟᱜ ᱨᱮᱜᱮ ᱱᱚᱝᱠᱟ ᱞᱚᱦᱚᱫ ᱫᱚᱦᱚ ᱠᱟᱜ ᱦᱩᱭᱩᱜᱼᱟ ᱟᱨ ᱦᱚᱭᱚ ᱠᱟᱛᱮᱫ ᱚᱱᱟ ᱫᱟᱜ ᱨᱮᱜᱮ ᱫᱚᱦᱚᱭ ᱦᱩᱭᱩᱜᱼᱟ᱾ ᱪᱮᱫᱟᱜ ᱥᱮ ᱚᱱᱟ ᱠᱩᱸᱭᱰᱤ ᱠᱷᱚᱱᱟᱜ ᱚᱱᱟ ᱨᱟᱥᱟ ᱩᱰᱩᱝᱚᱜᱼᱟ, ᱯᱩᱸᱰ ᱯᱩᱸᱰ ᱛᱚᱣᱟ ᱞᱮᱠᱟ᱾ ᱟᱫᱚ ᱚᱱᱟ ᱫᱚ ᱫᱟᱜ ᱨᱮ ᱫᱚᱦᱚ ᱞᱮᱠᱷᱟᱱ ᱚᱱᱟ ᱫᱚ ᱚᱠᱟ ᱥᱮᱫ ᱦᱚᱸ ᱵᱟᱝ ᱞᱟᱴᱷᱟᱜᱼᱟ, ᱯᱚᱨᱮᱛᱮ ᱪᱤᱴ ᱪᱤᱴ ᱵᱟᱝ ᱵᱩᱡᱷᱟᱹᱜᱼᱟ᱾ ᱚᱱᱟᱛᱮ ᱱᱚᱝᱠᱟ ᱜᱮ ᱦᱚᱭᱚ ᱠᱟᱛᱮ ᱫᱟᱜ ᱨᱮ ᱫᱚᱦᱚᱭ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ, ᱚᱱᱟ ᱡᱟᱦᱟᱸ ᱫᱟᱜ ᱨᱮ ᱪᱟᱰᱚ ᱛᱟᱦᱮᱸ ᱠᱟᱱᱟ, ᱚᱱᱟ ᱫᱟᱜ ᱦᱚᱸ ᱯᱩᱸᱰ ᱠᱟᱱᱟ, ᱢᱟᱱᱮ ᱚᱱᱟ ᱡᱟᱦᱟᱸ ᱠᱩᱸᱭᱰᱤ ᱨᱮᱱᱟᱜ ᱡᱟᱦᱟᱸ ᱨᱟᱥᱟ ᱩᱰᱩᱠᱚᱜ ᱠᱟᱱᱟ ᱯᱩᱸᱰ ᱯᱩᱸᱰ, ᱚᱱᱟ ᱛᱮᱜᱮ ᱚᱱᱟ ᱫᱟᱜ ᱦᱚᱸ ᱯᱩᱸᱰ ᱠᱟᱱᱟ᱾ ᱟᱨ ᱱᱚᱜᱼᱚᱭ ᱠᱩᱸᱭᱰᱤ ᱠᱚ ᱡᱚᱛᱚ ᱦᱚᱭᱚ ᱥᱟᱯᱷᱟ ᱦᱩᱭ ᱠᱟᱱᱟ᱾ ᱟᱫᱚ ᱚᱱᱟ ᱫᱚ ᱜᱩᱲᱜᱩ ᱫᱷᱤᱨᱤ ᱪᱮᱛᱟᱱ ᱨᱮ ᱫᱚᱦᱚ ᱠᱟᱛᱮ ᱚᱱᱟ ᱠᱚᱴᱮᱡ ᱦᱩᱭᱩᱜᱼᱟ᱾ ᱜᱩᱲᱜᱩ ᱫᱷᱤᱨᱤ ᱛᱮ ᱠᱚᱴᱮᱡ ᱞᱮᱠᱷᱟᱱ ᱱᱚᱣᱟ ᱫᱚ ᱢᱟᱱᱮ ᱵᱷᱟᱜᱮ ᱞᱮᱠᱟ ᱚᱱᱟ ᱡᱟᱝ ᱪᱷᱟᱲᱟᱜᱼᱟ᱾ ᱜᱮᱫ ᱫᱚ ᱵᱟᱝ ᱠᱚ ᱜᱮᱫᱟ ᱱᱚᱣᱟ ᱫᱚ᱾ ᱜᱩᱲᱜᱩ ᱫᱷᱤᱨᱤ ᱛᱮᱠᱚ ᱠᱚᱴᱮᱡᱟᱠᱚ, ᱜᱩᱲᱜᱩ ᱫᱷᱤᱨᱤ ᱦᱩᱭᱩᱜ ᱡᱟᱦᱟᱱᱟᱜ ᱛᱮᱜᱮ, ᱢᱟᱱᱮ ᱠᱚᱴᱮᱡ ᱠᱟᱛᱮ ᱱᱚᱣᱟ ᱫᱚ ᱪᱷᱟᱲᱟᱣ ᱦᱩᱭᱩᱜᱼᱟ᱾ ᱱᱚᱝᱠᱟ ᱠᱚᱴᱮᱡ ᱦᱩᱭᱩᱜ ᱠᱟᱱᱟ᱾ ᱮᱨᱯᱚᱨᱮ ᱪᱮᱫ ᱛᱮᱢ ᱪᱷᱟᱲᱟᱣ ᱫᱟ? ᱚᱱᱟ ᱫᱚ ᱞᱟᱡ ᱛᱮᱫ᱾ ᱚᱱᱟ ᱛᱟᱦᱮᱱ ᱠᱷᱟᱡ ᱠᱟᱥᱟᱣᱟ᱾ ᱵᱩᱡᱽ? ᱚᱱᱟᱛᱮ ᱚᱱᱟ ᱦᱚᱸᱠᱚ ᱜᱤᱰᱤ ᱠᱟᱜᱼᱟ᱾ ᱪᱚᱠᱟᱜ ᱛᱮᱫ᱾ ᱪᱚᱠᱟᱜ ᱫᱚ ᱵᱟᱝ ᱠᱟᱱᱟ᱾ ᱪᱚᱠᱟᱜ ᱛᱮᱫ ᱜᱮ ᱵᱟᱝ ᱢᱮᱛᱟᱜᱼᱟ, ᱞᱟᱡ ᱛᱮᱫ ᱠᱚ ᱢᱮᱛᱟᱜᱼᱟ᱾ ᱚᱱᱟ ᱞᱟᱡ ᱛᱮᱫ ᱜᱮᱠᱚ ᱢᱮᱛᱟᱜᱼᱟ᱾ ᱱᱚᱜᱼᱚ ᱱᱚᱣᱟ ᱫᱚ ᱞᱟᱡ ᱛᱮᱫ᱾ ᱚᱸᱰᱮ ᱯᱚᱠᱟᱣ ᱠᱟᱱᱟ, ᱥᱟᱵ ᱠᱟᱱᱟ, ᱵᱩᱡᱽ ᱫᱟᱢ? ᱪᱮᱫ ᱥᱟᱵ ᱠᱟᱱᱟ? ᱱᱚᱜᱼᱚ ᱱᱟ ᱡᱟᱝ, ᱚᱸᱰᱮ ᱡᱚᱜᱼᱟ ᱱᱚᱝᱠᱟ, ᱡᱟᱝ ᱵᱷᱤᱛᱤᱨ ᱨᱮ ᱱᱚᱣᱟ, ᱚᱱᱟ᱾ ᱦᱮᱸ, ᱚᱱᱟ ᱫᱚ ᱚᱱᱟ ᱛᱟᱞᱟ ᱨᱮ ᱛᱟᱦᱮᱱᱟ, ᱱᱚᱛᱮ ᱦᱚᱸ ᱡᱟᱝ, ᱱᱚᱛᱮ ᱦᱚᱸ ᱡᱟᱝ, ᱚᱱᱟ ᱫᱚ ᱞᱟᱡ ᱛᱮᱫ ᱜᱮᱠᱚ ᱢᱮᱛᱟᱜᱼᱟ᱾ ᱡᱟᱝ ᱠᱟᱱᱟ? ᱦᱮᱸ, ᱠᱟᱹᱴᱤᱡ ᱠᱟᱹᱴᱤᱡ᱾ ᱟᱨ ᱠᱚᱴᱮᱡ ᱦᱩᱭ ᱞᱮᱱᱠᱷᱟᱱ ᱚᱱᱠᱟ ᱢᱤᱫᱴᱮᱱ ᱢᱤᱫᱴᱮᱱ ᱪᱷᱟᱲᱟᱣ ᱤᱫᱤ ᱦᱩᱭᱩᱜᱼᱟ᱾ ᱪᱷᱟᱲᱟᱣ ᱠᱟᱛᱮ ᱟᱨ ᱵᱷᱤᱛᱨᱤ ᱨᱮ ᱚᱱᱟ ᱢᱤᱫᱴᱮᱱ ᱪᱚᱠᱟᱜ ᱛᱟᱦᱮᱱᱟ, ᱡᱟᱦᱟᱸ ᱫᱚ ᱚᱱᱟ ᱫᱚ ᱠᱩᱸᱭᱰᱤ ᱨᱮᱱᱟᱜ ᱞᱟᱡ ᱛᱮᱫ ᱜᱮᱠᱚ ᱢᱮᱛᱟᱜᱼᱟ ᱠᱚ, ᱤᱧ ᱫᱚ ᱚᱱᱠᱟ ᱜᱤᱧ ᱟᱸᱡᱚᱢ ᱠᱟᱫᱟ᱾ ᱟᱨ ᱚᱱᱟ ᱛᱮᱫ ᱠᱚ ᱪᱷᱟᱲᱟᱣ ᱠᱟᱜᱼᱟ, ᱛᱟᱦᱚᱞᱮ ᱠᱷᱟᱱ ᱫᱚ ᱚᱱᱟ ᱠᱩᱸᱭᱰᱤ ᱫᱚ ᱵᱟᱝ ᱠᱟᱥᱟᱣᱟ᱾ ᱠᱩᱸᱭᱰᱤ ᱡᱚᱛᱚ, ᱡᱟᱦᱟᱸ ᱛᱤᱱᱟᱹᱜ ᱠᱩᱸᱭᱰᱤ ᱛᱟᱦᱮᱸ ᱠᱟᱱᱟ, ᱡᱚᱛᱚ ᱚᱱᱟ ᱠᱚᱫᱚ ᱪᱷᱟᱲᱟᱣ ᱥᱟᱹᱛ ᱦᱩᱭ ᱠᱟᱱᱟ᱾ ᱟᱫᱚ ᱪᱩᱞᱦᱟᱹ ᱨᱮ ᱱᱚᱝᱠᱟ ᱫᱟᱜ ᱮᱢ ᱠᱟᱛᱮ ᱠᱩᱸᱭᱰᱤ ᱫᱚ ᱯᱳᱭᱞᱳ ᱨᱮᱫᱚ ᱵᱟᱯᱷᱟᱣ ᱞᱟᱹᱜᱤᱫ ᱛᱮ ᱮᱢᱟᱜ ᱦᱩᱭᱩᱜᱼᱟ᱾ ᱚᱱᱟ ᱤᱥᱤᱱ ᱦᱩᱭᱩᱜᱼᱟ, ᱛᱟᱨᱯᱚᱨᱮ ᱚᱱᱟ ᱫᱚ ᱩᱛᱩᱭᱟᱠᱚ᱾ ᱱᱚᱝᱠᱟ ᱦᱮᱰᱮᱡ ᱦᱮᱰᱮᱡ ᱛᱮ ᱚᱱᱟ ᱤᱥᱤᱱ ᱞᱮᱱᱠᱷᱟᱱ ᱟᱫᱚ ᱚᱣᱟᱨ ᱠᱟᱜ ᱦᱩᱭᱩᱜᱼᱟ᱾ ᱚᱣᱟᱨ ᱫᱚ ᱡᱟᱦᱟᱱᱟᱜ ᱛᱮᱜᱮ ᱡᱟᱛᱮ ᱚᱱᱟ ᱫᱟᱜ ᱛᱮᱫ ᱡᱮᱢᱚᱱ ᱵᱟᱝ ᱨᱟᱠᱟᱵ ᱢᱟ, ᱵᱟᱝ ᱛᱟᱦᱮᱱ ᱢᱟ᱾ ᱚᱱᱟ ᱫᱟᱜ ᱫᱚ ᱠᱟᱥᱟ ᱜᱮ ᱵᱩᱡᱷᱟᱹᱜᱼᱟ, ᱠᱟᱨᱚᱱ ᱚᱱᱟ ᱠᱩᱸᱭᱰᱤ ᱨᱮᱱᱟᱜ ᱡᱟᱦᱟᱸ ᱠᱟᱥᱟ ᱛᱮᱫ, ᱚᱱᱟ ᱦᱮᱰᱮᱡ ᱠᱟᱛᱮ ᱜᱮ ᱚᱱᱟ ᱫᱚ ᱪᱟᱵᱟᱜᱼᱟ᱾ ᱦᱮᱰᱮᱡ ᱯᱩᱨᱟᱹᱣ ᱞᱮᱱᱠᱷᱟᱱ ᱵᱮᱥᱤ ᱜᱷᱟᱹᱲᱤᱡ ᱫᱚᱦᱚ ᱵᱟᱝ ᱜᱟᱱᱚᱜᱼᱟ, ᱪᱮᱫᱟᱜ ᱥᱮ ᱵᱮᱥᱤ ᱜᱷᱟᱹᱲᱤᱡ ᱫᱚᱦᱚ ᱞᱮᱠᱷᱟᱱ ᱚᱱᱟ ᱠᱟᱥᱟ ᱫᱟᱜ ᱛᱮ ᱟᱨᱦᱚᱸ ᱠᱩᱸᱭᱰᱤ ᱨᱮ ᱵᱚᱞᱚᱜᱼᱟ, ᱛᱚᱠᱷᱚᱱ ᱫᱚ ᱮᱠᱴᱩ ᱠᱟᱥᱟ ᱠᱟᱥᱟ ᱵᱩᱡᱩᱜᱼᱟ᱾ ᱚᱱᱟᱛᱮ ᱱᱟᱥᱮᱱᱟᱜ ᱤᱥᱤᱱ ᱞᱮᱱᱠᱷᱟᱱ ᱜᱮ ᱛᱟᱲᱟᱛᱟᱲᱤ ᱚᱱᱟ ᱫᱚ ᱨᱟᱠᱟᱵ ᱠᱟᱜ ᱦᱩᱭᱩᱜᱼᱟ᱾ ᱟᱨ ᱫᱚᱨᱠᱟᱨ ᱦᱩᱭ ᱞᱮᱱᱠᱷᱟᱱ ᱚᱱᱠᱟ ᱟᱨ ᱢᱤᱫ ᱫᱷᱟᱣ ᱫᱚᱦᱲᱟ ᱛᱮ ᱟᱹᱵᱩᱜ ᱦᱚᱸ ᱜᱟᱱᱚᱜᱼᱟ᱾ ᱟᱫᱚ ᱱᱚᱣᱟ ᱫᱚ ᱟᱹᱵᱩᱜ ᱦᱩᱭᱱᱟ ᱠᱟᱹᱴᱤᱡ᱾ ᱤᱥᱤᱱ ᱞᱟᱹᱜᱤᱫ ᱛᱮ ᱯᱳᱥᱛᱚ ᱨᱤᱫ ᱟᱨ ᱟᱫᱟ ᱨᱟᱹᱥᱩᱱ ᱨᱤᱫ ᱟᱨ ᱯᱮᱸᱭᱟᱡᱽ ᱠᱩᱪᱤ ᱠᱩᱪᱤ ᱜᱮᱫ ᱦᱩᱭᱩᱜᱼᱟ᱾ ᱮᱨᱯᱚᱨᱮ ᱠᱚᱲᱟᱭ ᱪᱚᱸᱫᱟ ᱠᱟᱛᱮᱫ ᱥᱩᱱᱩᱢ ᱫᱩᱞ ᱦᱩᱭᱩᱜᱼᱟ᱾ ᱥᱩᱱᱩᱢ ᱫᱩᱞ ᱠᱟᱛᱮᱫ ᱞᱚᱞᱚ ᱞᱮᱱᱠᱷᱟᱱ ᱢᱟᱹᱨᱤᱪ ᱯᱷᱚᱲᱟᱱ ᱮᱢ ᱠᱟᱛᱮᱫ ᱚᱱᱟᱨᱮ ᱯᱮᱸᱭᱟᱡᱽ ᱠᱷᱟᱸᱡᱚᱭ ᱦᱩᱭᱩᱜᱼᱟ᱾ ᱯᱮᱸᱭᱟᱡᱽ ᱠᱚ ᱜᱷᱟᱱᱴᱟ ᱢᱮᱥᱟ ᱠᱟᱛᱮᱫ ᱡᱚᱠᱷᱚᱱ ᱯᱮᱸᱭᱟᱡᱽ ᱠᱟᱹᱴᱤᱡ ᱠᱟᱹᱴᱤᱡ ᱟᱨᱟᱜᱚᱜᱼᱟ, ᱟᱫᱚ ᱩᱱᱫᱚ ᱚᱱᱟ ᱯᱮᱸᱭᱟᱡᱽ ᱨᱮ ᱟᱫᱚ ᱟᱫᱟ ᱨᱟᱹᱥᱩᱱ ᱮᱢᱟᱜ ᱦᱩᱭᱩᱜᱼᱟ᱾ ᱟᱫᱟ ᱨᱟᱹᱥᱩᱱ ᱮᱢ ᱠᱟᱛᱮ ᱠᱟᱹᱴᱤᱡ ᱜᱷᱟᱱᱴᱟ ᱧᱚᱜ ᱠᱟᱛᱮ ᱟᱫᱚ ᱯᱳᱥᱛᱩ ᱨᱤᱫ ᱮᱢ ᱠᱟᱛᱮ ᱜᱷᱟᱱᱴᱟᱭ ᱦᱩᱭᱩᱜᱼᱟ᱾ ᱟᱨ ᱠᱟᱹᱴᱤᱡ ᱡᱟᱦᱟᱸ ᱯᱳᱥᱛᱩ ᱨᱤᱫ ᱠᱟᱛᱮ ᱡᱟᱦᱟᱸ ᱫᱟᱜ ᱦᱮᱱᱟᱜᱼᱟ, ᱚᱱᱟ ᱫᱟᱜ ᱦᱚᱸ ᱠᱟᱹᱴᱤᱡ ᱫᱩᱞᱟᱜ ᱦᱩᱭᱩᱜᱼᱟ᱾ ᱚᱱᱟ ᱨᱚᱸᱜᱚᱜ ᱠᱟᱱᱟ ᱛᱚ, ᱛᱟᱦᱚᱞᱮ ᱠᱷᱟᱱ ᱵᱟᱝ ᱨᱚᱸᱜᱚᱜᱼᱟ᱾ ᱟᱨ ᱚᱱᱟ ᱫᱟᱜ ᱫᱩᱞ ᱠᱟᱛᱮ ᱱᱟᱥᱮᱱᱟᱜ ᱦᱮᱰᱮᱡ ᱦᱚᱪᱚᱣᱟᱜ ᱦᱩᱭᱩᱜᱼᱟ᱾ ᱛᱟᱦᱚᱞᱮ ᱠᱷᱟᱱ ᱚᱱᱟ ᱯᱮᱸᱭᱟᱡᱽ ᱦᱚᱸ ᱟᱨ ᱯᱳᱥᱛᱚ ᱦᱚᱸ ᱵᱷᱟᱜᱮ ᱞᱮᱠᱟ ᱤᱥᱤᱱᱚᱜᱼᱟ᱾ ᱢᱤᱫ ᱜᱷᱟᱹᱲᱤᱡ ᱛᱟᱭᱚᱢ ᱯᱳᱥᱛᱚ ᱨᱤᱫ ᱠᱚᱥᱟᱣ ᱧᱚᱜ ᱞᱮᱱᱠᱷᱟᱱ ᱟᱫᱚ ᱵᱟᱠᱲᱮ ᱵᱟᱯᱷᱟᱣ ᱚᱱᱟ ᱠᱷᱟᱸᱡᱚᱭ ᱦᱩᱭᱩᱜᱼᱟ᱾ ᱠᱷᱟᱸᱡᱚ ᱠᱟᱛᱮ ᱚᱱᱟ ᱜᱷᱟᱱᱴᱟ ᱢᱮᱥᱟᱭ ᱦᱩᱭᱩᱜᱼᱟ᱾ ᱜᱷᱟᱱᱴᱟ ᱧᱚᱜ ᱠᱟᱛᱮ ᱟᱫᱚ ᱠᱟᱹᱴᱤᱡ ᱵᱩᱞᱩᱝ ᱮᱢ ᱦᱩᱭᱩᱜᱼᱟ, ᱯᱚᱨᱤᱢᱟᱱ ᱢᱚᱛᱚ, ᱡᱟᱦᱟᱸ ᱛᱤᱱᱟᱹᱜ ᱵᱩᱞᱩᱝ ᱞᱟᱜᱟᱜᱼᱟ ᱤᱱᱟᱹᱜ ᱜᱟᱱ ᱵᱩᱞᱩᱝ ᱮᱢ ᱠᱟᱛᱮ ᱜᱷᱟᱱᱴᱟᱭ ᱦᱩᱭᱩᱜᱼᱟ᱾ ᱵᱟᱠᱲᱮ ᱨᱮ ᱵᱩᱞᱩᱝ ᱮᱢ ᱛᱟᱭᱚᱢ ᱵᱟᱠᱲᱮ ᱠᱚᱥᱟᱣ ᱚᱠᱛᱚ ᱚᱱᱟ ᱠᱷᱚᱱᱟᱜ ᱠᱟᱹᱴᱤᱡ ᱫᱟᱜ ᱩᱰᱩᱠᱚᱜᱼᱟ᱾ ᱚᱱᱟ ᱞᱟᱹᱜᱤᱫ ᱛᱮ ᱢᱤᱫ ᱜᱷᱟᱹᱲᱤᱡ ᱮᱥᱮᱫ ᱠᱟᱛᱮ ᱚᱱᱟ ᱫᱟᱜ ᱟᱸᱡᱮᱫ ᱦᱚᱪᱚ ᱦᱩᱭᱩᱜᱼᱟ᱾ ᱟᱨ ᱫᱟᱜ ᱟᱸᱡᱮᱫ ᱞᱮᱱᱠᱷᱟᱱ ᱟᱫᱚ ᱢᱚᱥᱞᱟ ᱠᱚ ᱮᱢᱟᱜ ᱦᱩᱭᱩᱜᱼᱟ᱾ ᱱᱚᱣᱟ ᱨᱮ ᱯᱚᱨᱤᱢᱟᱱ ᱢᱚᱛᱚ ᱥᱟᱥᱟᱝ ᱟᱨ ᱠᱟᱹᱴᱤᱡ ᱡᱤᱨᱟᱹ ᱮᱢᱟᱜ ᱦᱩᱭᱩᱜᱼᱟ᱾ ᱚᱱᱟ ᱛᱟᱭᱚᱢ ᱫᱟᱜ ᱮᱢᱟᱜ ᱦᱩᱭᱩᱜᱼᱟ᱾ ᱯᱮ ᱵᱟᱹᱴᱤ ᱦᱚᱯᱚᱱ ᱜᱟᱱ ᱫᱟᱜ ᱤᱧ ᱮᱢᱟᱫᱟ᱾ ᱚᱱᱟ ᱫᱟᱜ ᱛᱮᱜᱮ ᱠᱟᱹᱴᱤᱡ ᱤᱥᱤᱱ ᱦᱚᱪᱚᱭ ᱦᱩᱭᱩᱜᱼᱟ᱾ ᱟᱨ ᱚᱱᱟ ᱠᱷᱚᱱᱟᱜ ᱵᱟᱹᱲᱛᱤ ᱫᱟᱜ ᱫᱚ ᱵᱟᱝ ᱞᱟᱜᱟᱜᱼᱟ᱾ ᱱᱚᱣᱟ ᱫᱚ ᱨᱟᱥᱮ ᱫᱚ ᱵᱟᱝ ᱫᱚᱦᱚᱭ ᱦᱩᱭᱩᱜᱼᱟ, ᱱᱚᱣᱟ ᱫᱚ ᱟᱸᱡᱮᱫ ᱟᱸᱡᱮᱫ ᱩᱛᱩ ᱵᱮᱱᱟᱣ ᱦᱩᱭᱩᱜᱼᱟ᱾ ᱫᱟᱜ ᱮᱢ ᱠᱟᱛᱮ ᱡᱚᱠᱷᱚᱱ ᱩᱛᱩ ᱦᱮᱰᱮᱡᱚᱜᱼᱟ, ᱩᱱ ᱥᱚᱢᱚᱭ ᱡᱚᱠᱷᱚᱱ ᱟᱸᱡᱮᱫ ᱟᱸᱡᱮᱫᱚᱜᱼᱟ, ᱩᱱ ᱚᱠᱛᱚ ᱰᱷᱮᱨ ᱧᱚᱜ ᱜᱷᱟᱱᱴᱟ ᱜᱷᱟᱱᱴᱟ ᱛᱮ ᱚᱱᱟ ᱩᱛᱩ ᱢᱮᱥᱟᱭ ᱦᱩᱭᱩᱜᱼᱟ᱾ ᱟᱨ ᱵᱟᱠᱲᱮ ᱩᱛᱩ ᱤᱥᱤᱱ ᱞᱮᱱᱠᱷᱟᱱ ᱟᱸᱡᱮᱫ ᱟᱸᱡᱮᱫ ᱚᱱᱟ ᱟᱬᱜᱚᱭ ᱦᱩᱭᱩᱜᱼᱟ᱾ ᱤᱧᱟᱹᱜ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱪᱮᱱᱮᱞ ᱥᱟᱵᱥᱠᱨᱟᱭᱤᱵ ᱠᱟᱜ ᱯᱮ᱾ ᱮᱸᱰᱮᱠᱷᱟᱱ ᱤᱧ ᱡᱟᱦᱟᱸ ᱤᱥᱤᱱ ᱠᱚᱨᱮᱱᱟᱜ ᱱᱟᱣᱟ ᱱᱟᱣᱟ ᱵᱷᱤᱰᱤᱭᱳ ᱠᱚᱧ ᱟᱹᱜᱩᱭᱟ, ᱚᱱᱟ ᱠᱚ ᱞᱚᱜᱚᱱ ᱟᱯᱮ ᱴᱷᱮᱱ ᱥᱮᱴᱮᱨᱚᱜᱼᱟ᱾ ᱡᱚᱦᱟᱨ᱾